ᱡᱚᱦᱟᱨ ᱜᱮ ᱥᱟᱱᱟᱢ ᱜᱟᱛᱮ ᱠᱚ᱾ ᱟᱨ ᱢᱤᱫᱴᱮᱱ ᱱᱚᱣᱟ ᱱᱟᱣᱟ ᱵᱷᱤᱰᱤᱭᱳ ᱨᱮ ᱩᱱᱤ ᱵᱤᱱᱳᱫ ᱥᱟᱨ, ᱰᱤᱡᱮ ᱵᱟᱞᱟ, ᱢᱚᱦᱟᱞ ᱰᱤᱡᱮ ᱵᱟᱞᱟ, ᱮᱠ ᱱᱚᱢᱵᱚᱨ᱾ ᱟᱨ ᱱᱩᱭ ᱚᱨᱜᱟᱱ ᱢᱟᱥᱴᱟᱨ, ᱱᱟᱛᱮ ᱚᱞᱨᱟᱣᱩᱱᱰᱟᱨ ᱢᱟᱥᱴᱟᱨ ᱢᱮᱱᱟᱭ ᱠᱟᱫᱟ, ᱪᱚᱸᱜᱟ ᱯᱷᱤᱴᱤᱝ ᱮᱫ ᱛᱟᱞᱮᱭᱟ᱾ ᱟᱨ ᱱᱚᱣᱟ ᱟᱹᱛᱩ ᱫᱚᱞᱮ ᱛᱮᱦᱮᱧ ᱞᱮ ᱦᱮᱡ ᱟᱠᱟᱱᱟ ᱥᱟᱞ ᱢᱮᱥᱟ ᱥᱟᱞᱟᱜ᱾ ᱦᱚᱞᱟ ᱫᱚ ᱯᱨᱳᱜᱨᱟᱢ ᱛᱟᱦᱮᱸ ᱞᱮᱱ ᱛᱟᱞᱮᱭᱟ᱾ ᱪᱮᱫ ᱟᱹᱛᱩ ᱠᱚ ᱢᱮᱛᱟᱜᱼᱟ? ᱢᱤᱞᱤ ᱢᱤᱥᱤ᱾ ᱥᱟᱞ ᱢᱮᱥᱟᱞ᱾ ᱛᱮᱦᱮᱧᱟᱜ ᱥᱟᱞ ᱢᱮᱥᱟᱞ᱾ ᱦᱚᱞᱟ ᱫᱚᱞᱮ ᱦᱮᱡ ᱞᱮᱱᱟ ᱡᱷᱟᱨᱱᱟ᱾ ᱡᱷᱟᱨᱱᱟ, ᱪᱚᱱᱫᱚᱱᱠᱮᱨᱤ ᱡᱷᱟᱨᱱᱟ, ᱥᱮᱭ ᱛᱚ ᱫᱷᱟᱱᱵᱟᱫᱽ ᱥᱩᱨ ᱦᱚᱸ ᱧᱟᱢᱚᱜᱼᱟ᱾ ᱦᱮᱸ᱾ ᱦᱮᱸ᱾ ᱟᱫᱚ ᱱᱚᱰᱮ ᱫᱚ ᱛᱮᱦᱮᱧ ᱫᱚ ᱡᱟᱫᱟ ᱦᱚᱲᱟᱜ ᱰᱤᱢᱟᱱᱰ ᱦᱮᱱᱟᱜᱼᱟ, ᱵᱟᱨᱭᱟ ᱜᱟᱹᱰᱤ, ᱵᱟᱱᱟᱨ ᱜᱟᱹᱰᱤ ᱛᱮᱞᱮ ᱦᱮᱡ ᱟᱠᱟᱱᱟ᱾ ᱛᱟᱨᱯᱚᱨᱮ ᱱᱚᱜᱼᱚᱭ ᱪᱚᱸᱜᱟ ᱠᱚ ᱯᱷᱤᱴᱤᱝ ᱞᱮ ᱫᱷᱩᱨᱟᱹᱣ ᱟᱠᱟᱱᱟ᱾ ᱟᱞᱮᱭᱟᱜ ᱢᱮᱥᱤᱱ ᱠᱚ ᱜᱟᱹᱰᱤ ᱪᱚᱴ ᱨᱮᱜᱮ ᱦᱮᱱᱟᱜᱼᱟ, ᱚᱱᱟ ᱠᱚ ᱦᱟᱸᱜ ᱟᱹᱜᱩ ᱠᱟᱛᱮ ᱞᱮ ᱯᱷᱤᱴᱤᱝᱟ᱾ ᱟᱨ ᱵᱷᱤᱰᱤᱭᱳ ᱫᱚ ᱦᱟᱸᱜ ᱟᱨᱚ ᱧᱤᱫᱟᱹ ᱥᱮᱫ ᱟᱲᱟᱜ ᱤᱫᱤ ᱦᱩᱭᱩᱜᱼᱟ, ᱧᱮᱞ ᱤᱫᱤ ᱛᱟᱵᱚᱱ ᱯᱮ ᱯᱷᱮᱥᱵᱩᱠ ᱨᱮᱦᱚᱸ, ᱤᱭᱩᱴᱩᱵᱽ ᱨᱮᱦᱚᱸ᱾ ᱟᱨ ᱥᱟᱣᱩᱱᱰ ᱢᱟᱥᱴᱟᱨ ᱯᱷᱳᱱ ᱫᱟᱭ᱾ ᱥᱟᱣᱩᱱᱰ ᱢᱟᱥᱴᱟᱨ ᱞᱟᱜᱟᱣ ᱟᱠᱟᱱᱟ ᱯᱷᱳᱱ ᱨᱮ᱾ ᱱᱩᱭ ᱫᱚ ᱢᱚᱦᱟᱞ ᱨᱮᱱ ᱵᱤᱥᱟᱞ ᱢᱚᱦᱟᱞ ᱨᱮᱱ ᱚᱯᱟᱨᱮᱴᱟᱨ᱾ ᱡᱟᱦᱟᱸᱭ ᱠᱚ ᱫᱚᱨᱠᱟᱨᱚᱜ ᱛᱟᱯᱮ, ᱞᱟᱹᱭ ᱟᱯᱮ ᱱᱚᱣᱟ ᱡᱷᱟᱲᱠᱷᱚᱸᱰ ᱫᱷᱟᱱᱵᱟᱫᱽ ᱮᱞᱟᱠᱟ ᱨᱮᱱ᱾ ᱵᱷᱟᱸᱰᱟᱱ ᱵᱟᱠᱷᱨᱟ ᱛᱮ ᱥᱟᱣᱩᱱᱰ᱾ ᱦᱮᱸ, ᱮᱭᱥᱮ ᱵᱷᱤ ᱱᱩᱭ ᱛᱚ ᱜᱚᱴᱟ ᱮᱨᱤᱭᱟ ᱴᱟᱯᱟᱣ ᱟᱠᱟᱫ ᱜᱮᱭᱟ᱾ ᱦᱟᱱᱟ ᱪᱟᱥ, ᱯᱟᱴᱟ, ᱡᱮᱱᱟᱢᱳᱲ᱾ ᱵᱳᱠᱟᱨᱳ, ᱫᱷᱟᱱᱵᱟᱫᱽ᱾ ᱟᱫᱽᱨᱟ᱾ ᱟᱫᱽᱨᱟ᱾ ᱨᱟᱢᱰᱤ᱾ ᱨᱟᱢᱰᱤ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱦᱟᱸᱜ ᱛᱟᱦᱮᱱ ᱛᱟᱵᱚᱱ ᱯᱮ, ᱟᱨᱚ ᱟᱜᱽᱞᱟ ᱵᱷᱤᱰᱤᱭᱳ ᱦᱤᱡᱩᱜ ᱜᱮᱭᱟ ᱦᱟᱸᱜ, ᱚᱱᱟ ᱧᱮᱞ ᱛᱟᱵᱚᱱ ᱯᱮ᱾ ᱟᱹᱛᱩ ᱥᱟᱞ ᱢᱮᱥᱟᱞ ᱫᱷᱟᱱᱵᱟᱫᱽ, ᱵᱟᱞᱤᱭᱟᱯᱩᱨ ᱞᱟᱦᱟ᱾ ᱦᱟᱹᱱᱤ ᱞᱟ ᱚᱨᱜᱟᱱ ᱢᱟᱥᱴᱟᱨ ᱫᱮᱡᱚᱜ ᱠᱟᱱ ᱛᱟᱞᱮ ᱫᱟᱨᱮ᱾ ᱟᱫᱚ ᱢᱚᱡᱽ ᱛᱮᱢ ᱫᱮᱡᱚᱜᱼᱟ ᱞᱮᱠᱤᱱ᱾ ᱟᱨ ᱫᱤᱥᱚᱢ ᱨᱮ ᱦᱚᱲ ᱟᱥᱤᱨᱵᱟᱫᱽ ᱠᱚ ᱮᱢᱟᱢ ᱠᱟᱱᱟ, ᱪᱤᱠᱟᱹ ᱫᱟᱲᱮᱭᱟᱜᱼᱟᱭ? ᱯᱨᱳᱜᱨᱟᱢ ᱵᱷᱟᱹᱞᱤ ᱛᱮ ᱦᱩᱭᱩᱜ ᱛᱟᱞᱮ ᱢᱟ᱾ ᱫᱮᱡ ᱮᱱᱟᱭ, ᱱᱤᱛᱚᱜ ᱵᱟᱡᱟᱞᱮ ᱪᱚᱸᱜᱟ ᱞᱮ ᱠᱟᱹᱢᱤ ᱜᱮᱭᱟ᱾ ᱛᱟᱨᱯᱚᱨᱮ ᱵᱷᱤᱰᱤᱭᱳ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱞᱟᱦᱟ ᱥᱮᱱᱟᱜ ᱵᱷᱤᱰᱤᱭᱳ ᱧᱮᱞ ᱛᱮᱜᱮ ᱛᱟᱦᱮᱱ ᱯᱮ᱾